ᱨᱩᱲᱤ ᱯᱨᱚᱛᱷᱟ ᱢᱮ, ᱡᱟᱦᱟᱸ 13(3) ᱠᱚ, ᱢᱟᱲᱟᱝ ᱢᱟ 13(1) ᱟᱨ 13(2) ᱨᱮ ᱢᱮᱱᱮᱜᱼᱟᱭ, ᱡᱟᱦᱟᱸ ᱜᱮ ᱨᱟᱡᱽ ᱥᱚᱨᱠᱟᱨ ᱠᱟᱹᱱᱩᱱᱮ ᱵᱮᱱᱟᱣᱟᱭ, ᱮᱱᱠᱷᱟᱱ ᱚᱱᱟ ᱠᱟᱹᱱᱩᱱ ᱡᱩᱫᱤ ᱢᱟᱲᱟᱝᱟᱜ ᱱᱚᱰᱮ ᱵᱮᱵᱚᱥᱛᱷᱟ ᱢᱮᱱᱟᱜᱼᱟ, ᱠᱟᱹᱱᱩᱱ ᱢᱮᱱᱟᱜᱼᱟ, ᱚᱱᱟ ᱠᱟᱹᱱᱩᱱ ᱨᱮᱱᱟᱜ ᱡᱩᱫᱤ ᱩᱞᱞᱚᱝᱜᱷᱚᱱ ᱠᱟᱛᱮᱫ ᱠᱟᱹᱱᱩᱱ ᱵᱮᱱᱟᱣᱮᱜᱼᱟᱭ, ᱮᱱᱠᱷᱟᱱ ᱚᱱᱟ ᱡᱩᱫᱤ ᱟᱵᱚᱣᱟᱜ ᱵᱮᱵᱚᱥᱛᱷᱟ ᱚᱱᱩᱥᱟᱨ ᱡᱩᱫᱤ ᱜᱚᱵᱷᱚᱨᱱᱚᱨ ᱵᱚ ᱚᱞᱟᱭ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱱᱟᱦᱟᱜ ᱥᱩᱠᱨᱟᱢ ᱴᱩᱰᱩ, ᱟᱹᱛᱩ ᱫᱚ ᱱᱟᱦᱟᱜ ᱨᱟᱢᱪᱚᱸᱫᱽᱨᱚᱯᱩᱨ, ᱯᱚᱫᱽ ᱫᱚ ᱱᱟᱦᱟᱜ ᱢᱟᱹᱡᱷᱤ ᱦᱚᱯᱚᱱ᱾ ᱟᱫᱚ ᱛᱮᱦᱮᱧ ᱫᱚ ᱱᱟᱦᱟᱜ ᱡᱟᱦᱟᱸ ᱛᱮᱦᱮᱧᱟᱜ ᱫᱩᱯᱲᱩᱵ ᱥᱟᱡᱟᱣ ᱟᱠᱟᱱᱟ, ᱱᱚᱣᱟ ᱫᱚ ᱵᱚᱲᱯᱤᱲ ᱥᱤᱧ ᱫᱤᱥᱚᱢ ᱯᱤᱲ ᱫᱚᱨᱵᱟᱨ, ᱢᱟᱜᱽ ᱢᱚᱬᱮ ᱯᱤᱲ ᱫᱚᱨᱵᱟᱨ᱾ ᱟᱫᱚ ᱛᱮᱦᱮᱧ 18 ᱯᱷᱮᱵᱽᱨᱩᱣᱟᱨᱤ 2024, ᱛᱮᱦᱮᱧᱟᱜ ᱫᱩᱯᱲᱩᱵ ᱫᱚ ᱦᱩᱭᱩᱜ ᱠᱟᱱᱟ ᱯᱤᱲ ᱯᱟᱨᱜᱟᱱᱟ ᱥᱟᱶ ᱟᱡᱟᱜ ᱯᱤᱲ ᱨᱮ ᱡᱟᱦᱟᱸ ᱛᱤᱱᱟᱹᱜ ᱜᱮ 80ᱴᱤ ᱢᱟᱹᱡᱷᱤ ᱢᱮᱱᱟᱜ ᱠᱚᱣᱟ, ᱟᱨ ᱢᱟᱹᱡᱷᱤ ᱨᱤᱱ ᱡᱟᱦᱟᱸ ᱛᱟᱹᱨᱤ ᱨᱤᱱ ᱦᱚᱲ, ᱡᱟᱦᱟᱸ ᱢᱟᱹᱡᱷᱤ, ᱵᱚᱫᱽᱨᱟᱝ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱩᱠᱩ ᱥᱟᱶᱛᱮ ᱛᱤᱨᱞᱟᱹ ᱦᱚᱯᱚᱱ, ᱢᱟᱹᱡᱷᱤ ᱦᱚᱯᱚᱱ, ᱢᱟᱹᱡᱷᱤ ᱠᱚ ᱠᱤᱢᱤᱱ, ᱱᱩᱠᱩ ᱥᱟᱶ ᱛᱮᱦᱮᱧ ᱥᱟᱶᱛᱟ ᱟᱞᱚ ᱵᱟᱹᱲᱤᱡᱚᱜ ᱢᱟ ᱤᱫᱤ ᱠᱟᱛᱮ ᱛᱮᱦᱮᱧᱟᱜ ᱵᱮᱴᱷᱚᱠ᱾ ᱟᱛᱳ ᱨᱮᱫᱚ ᱢᱟᱜᱽ ᱵᱩᱨᱩ ᱦᱩᱭᱩᱜᱼᱟ᱾ ᱟᱫᱚ ᱢᱟᱜᱽ ᱵᱩᱨᱩ ᱯᱚᱨᱮ ᱯᱤᱲ ᱨᱮ ᱢᱟᱜᱽ ᱢᱚᱬᱮ, ᱚᱱᱟ ᱵᱟᱫ ᱫᱮᱥ ᱨᱮ ᱫᱮᱥ ᱫᱤᱥᱚᱢ ᱢᱟᱜᱽ ᱢᱚᱬᱮ᱾ ᱟᱫᱚ ᱱᱚᱣᱟ ᱫᱚ ᱯᱤᱲ ᱨᱮᱱᱟᱜ ᱠᱟᱱᱟ, ᱵᱚᱲ ᱯᱤᱲ᱾ ᱟᱨ ᱱᱚᱣᱟ ᱯᱤᱲ ᱨᱮ 80ᱴᱤ ᱟᱛᱳ ᱨᱮᱱ ᱢᱟᱹᱡᱷᱤ ᱵᱟᱵᱟ, ᱢᱟᱹᱡᱷᱤ ᱟᱭᱳ, ᱢᱟᱹᱡᱷᱤ ᱦᱚᱯᱚᱱ, ᱛᱤᱨᱞᱟᱹ ᱦᱚᱯᱚᱱ ᱠᱚ ᱤᱫᱤ ᱠᱟᱛᱮᱫ ᱛᱮᱦᱮᱧ ᱱᱚᱣᱟ ᱫᱩᱯᱲᱩᱵ ᱫᱚ ᱱᱟᱜ ᱦᱩᱭᱩᱜ ᱠᱟᱱᱟ᱾ ᱥᱟᱶᱛᱟ ᱪᱤᱨᱜᱟᱹᱞ, ᱥᱚᱢᱟᱡᱽ ᱪᱤᱨᱜᱟᱹᱞ, ᱚᱠᱟ ᱯᱟᱥᱴᱟ ᱥᱚᱢᱟᱡᱽ ᱫᱟᱹᱲᱮᱜᱼᱟᱭ, ᱛᱮᱦᱮᱧ ᱪᱮᱠᱟ ᱦᱟᱥᱟ ᱵᱷᱟᱥᱟ ᱵᱟᱭ ᱵᱟᱧᱪᱟᱜ ᱠᱟᱱᱟ, ᱛᱮᱦᱮᱧ ᱪᱮᱠᱟ ᱟᱹᱭᱤᱱ ᱠᱟᱹᱱᱩᱱ ᱟᱵᱚᱣᱟᱜ ᱚᱫᱷᱤᱠᱟᱨ ᱛᱟᱦᱮᱸ ᱠᱟᱛᱮᱫ ᱛᱮᱦᱮᱧ ᱵᱚ ᱪᱷᱟᱲᱟᱣ ᱦᱚᱪᱚᱜ ᱠᱟᱱᱟ, ᱚᱱᱟ ᱤᱫᱤ ᱠᱟᱛᱮᱫ ᱛᱮᱦᱮᱧᱟᱜ ᱫᱩᱯᱲᱩᱵ ᱦᱩᱭᱩᱜ ᱠᱟᱱᱟ᱾ ᱟᱫᱚ ᱢᱮᱱ ᱦᱩᱭᱩᱜ ᱠᱟᱱᱟ, ᱛᱮᱦᱮᱧ ᱟᱵᱚ ᱡᱟᱦᱟᱸ ᱫᱟᱲᱮ ᱵᱚ ᱧᱟᱢ ᱟᱠᱟᱫ, ᱛᱮᱦᱮᱧ ᱵᱷᱟᱨᱚᱛ ᱵᱷᱤᱛᱤᱨ ᱨᱮ, ᱵᱷᱟᱨᱚᱛ ᱨᱮᱱᱟᱜ ᱥᱚᱝᱵᱤᱫᱷᱟᱱ ᱨᱮ ᱡᱟᱦᱟᱸ ᱫᱟᱲᱮ ᱵᱚ ᱧᱟᱢ ᱟᱠᱟᱫ, ᱚᱱᱟ ᱫᱟᱲᱮ ᱵᱟᱵᱚ ᱵᱟᱲᱟᱭᱟ᱾ ᱚᱱᱟ ᱫᱟᱲᱮ ᱵᱚ ᱧᱟᱢ ᱟᱠᱟᱫ ᱢᱟᱹᱡᱷᱤ ᱢᱚᱬᱮ ᱦᱚᱲᱟᱜ ᱫᱩᱯᱲᱩᱵ ᱨᱮ ᱡᱟᱦᱟᱸ ᱱᱤᱨᱱᱚᱭ ᱯᱟᱥᱚᱜᱼᱟ, ᱚᱱᱟ ᱜᱮ ᱱᱟᱦᱟᱜ, ᱚᱱᱟ ᱱᱤᱭᱚᱢ ᱫᱚ ᱱᱟᱦᱟᱜ IPC, CrPC ᱦᱚᱸ ᱵᱟᱭ ᱚᱴᱠᱟᱣ ᱫᱟᱲᱮᱭᱟᱜᱼᱟ᱾ ᱪᱮᱠᱟ? ᱩᱱᱤ ᱦᱚᱸ ᱥᱚᱝᱵᱤᱫᱷᱟᱱ ᱨᱮ ᱫᱟᱲᱮ ᱧᱟᱢ ᱟᱠᱟᱫᱟᱭ ᱟᱨ ᱟᱵᱚ ᱦᱚᱸ ᱥᱚᱝᱵᱤᱫᱷᱟᱱ ᱨᱮᱜᱮ ᱫᱟᱲᱮ ᱧᱟᱢ ᱟᱠᱟᱫᱟ᱾ ᱛᱮᱦᱮᱧ ᱟᱨᱴᱤᱠᱮᱞ 1 ᱢᱮᱱᱮᱜᱼᱟᱭ, ᱵᱷᱟᱨᱚᱛ ᱨᱟᱡᱽᱡᱚ ᱠᱟ ᱥᱚᱝᱜᱷ ᱦᱟᱭ, ᱨᱟᱡᱽᱡᱚ ᱵᱷᱤᱛᱤᱨ ᱨᱮ ᱚᱱᱩᱥᱩᱪᱤᱛ ᱪᱷᱮᱛᱨᱚ ᱦᱚᱸ ᱢᱮᱱᱟᱜᱼᱟ, ᱥᱚᱝᱜᱷ ᱪᱷᱮᱛᱨᱚ ᱦᱚᱸ ᱢᱮᱱᱟᱜᱼᱟ, ᱟᱨ ᱨᱟᱡᱽ ᱪᱷᱮᱛᱨᱚ ᱦᱚᱸ ᱢᱮᱱᱟᱜᱼᱟ᱾ ᱟᱫᱚ ᱡᱮᱛᱮ ᱦᱚᱲ ᱡᱮ ᱡᱟᱦᱟᱨ ᱫᱟᱲᱮ ᱮᱢ ᱟᱠᱟᱫ ᱠᱚᱣᱟ᱾ ᱟᱵᱚᱣᱟᱜ ᱫᱤᱥᱚᱢ ᱨᱮᱫᱚ ᱟᱵᱚ ᱫᱟᱲᱮ ᱮᱢ ᱟᱠᱟᱫ ᱠᱚᱣᱟ, ᱟᱠᱚᱣᱟᱜ ᱫᱤᱥᱚᱢ ᱨᱮᱫᱚ ᱟᱠᱚ ᱫᱟᱲᱮ ᱮᱢ ᱟᱠᱟᱫ ᱠᱚᱣᱟ᱾ ᱡᱮ ᱡᱟᱨ ᱮᱨᱤᱭᱟ, ᱡᱮ ᱡᱟᱨ ᱪᱷᱮᱛᱨᱚ ᱨᱮ ᱡᱮ ᱡᱟᱨ ᱫᱟᱲᱮ ᱮᱢ ᱟᱠᱟᱫ ᱠᱚᱣᱟ᱾ ᱱᱚᱣᱟ ᱵᱟᱲᱟᱭ ᱦᱩᱭᱩᱜᱼᱟ᱾ ᱟᱨ ᱢᱮᱱ ᱟᱠᱟᱫᱼᱟᱭ, ᱨᱩᱲᱤ ᱯᱨᱚᱛᱷᱟ ᱢᱮ, ᱡᱟᱦᱟᱸ 13(3) ᱠᱚ, ᱢᱟᱲᱟᱝ ᱢᱟ 13(1) ᱟᱨ 13(2) ᱨᱮ ᱢᱮᱱᱮᱫᱼᱟᱭ, ᱡᱟᱦᱟᱸ ᱜᱮ ᱨᱟᱡᱽ ᱥᱚᱨᱠᱟᱨ ᱠᱟᱹᱱᱩᱱᱮ ᱵᱮᱱᱟᱣᱟᱭ, ᱮᱱᱠᱷᱟᱱ ᱚᱱᱟ ᱠᱟᱹᱱᱩᱱ ᱡᱩᱫᱤ ᱢᱟᱲᱟᱝᱟᱜ ᱱᱚᱰᱮ ᱵᱮᱵᱚᱥᱛᱷᱟ ᱢᱮᱱᱟᱜᱼᱟ, ᱠᱟᱹᱱᱩᱱ ᱢᱮᱱᱟᱜᱼᱟ, ᱚᱱᱟ ᱠᱟᱹᱱᱩᱱ ᱨᱮᱱᱟᱜ ᱡᱩᱫᱤ ᱩᱞᱞᱚᱝᱜᱷᱚᱱ ᱠᱟᱛᱮᱫ ᱠᱟᱹᱱᱩᱱ ᱵᱮᱱᱟᱣᱮᱫᱼᱟᱭ, ᱮᱱᱠᱷᱟᱱ ᱚᱱᱟ ᱡᱩᱫᱤ ᱟᱵᱚᱣᱟᱜ ᱵᱮᱵᱚᱥᱛᱷᱟ ᱚᱱᱩᱥᱟᱨ ᱡᱩᱫᱤ ᱜᱚᱵᱷᱚᱨᱱᱚᱨ ᱵᱚ ᱚᱞᱟᱭ ᱠᱟᱱᱟ, ᱯᱨᱚᱫᱷᱟᱱ ᱢᱚᱱᱛᱨᱤ ᱵᱚ ᱚᱞᱟᱭ ᱠᱟᱱᱟ, ᱢᱩᱠᱷᱭᱚ ᱢᱚᱱᱛᱨᱤ ᱵᱚ ᱚᱞᱟᱭ ᱠᱟᱱᱟ, ᱡᱮᱛᱮ ᱵᱤᱵᱷᱟᱜᱽ ᱵᱚ ᱚᱞ ᱟᱠᱚ ᱠᱟᱱᱟ, ᱮᱱᱠᱷᱟᱱ ᱚᱱᱟ ᱠᱟᱹᱱᱩᱱ ᱨᱟᱫᱚᱜᱼᱟ᱾ ᱡᱩᱫᱤ ᱠᱟᱨᱭᱚᱯᱟᱞᱤᱠᱟ ᱵᱟᱭ ᱟᱸᱡᱚᱢᱮᱜᱼᱟ, ᱮᱱᱠᱷᱟᱱ ᱠᱳᱨᱴ ᱵᱚ ᱪᱟᱞᱟᱜᱼᱟ, ᱮᱱᱠᱷᱟᱱ ᱚᱱᱟ ᱠᱟᱹᱱᱩᱱ ᱨᱚᱫᱚᱜᱼᱟ᱾ ᱱᱚᱣᱟ ᱫᱚ ᱱᱟᱦᱟᱜ ᱥᱚᱝᱵᱤᱫᱷᱟᱱ ᱨᱮᱱᱟᱜ ᱫᱟᱲᱮ ᱠᱟᱱᱟ᱾ ᱚᱱᱟ ᱥᱟᱶ ᱥᱟᱶᱛᱮ ᱡᱟᱦᱟᱸ ᱜᱨᱟᱢ ᱥᱚᱵᱷᱟ ᱨᱮᱱᱟᱜ ᱫᱟᱲᱮ ᱮᱢ ᱟᱠᱟᱫᱼᱟᱭ, ᱜᱨᱟᱢ ᱥᱚᱵᱷᱟ ᱫᱚ ᱚᱱᱟ ᱫᱟᱲᱮ ᱮᱢ ᱟᱠᱟᱫᱼᱟᱭ ᱱᱟᱦᱟᱜ, ᱡᱟᱦᱟᱸ ᱜᱮ ᱱᱟᱦᱟᱜ ᱵᱷᱟᱨᱚᱛ ᱨᱮᱱᱟᱜ ᱥᱚᱝᱵᱤᱫᱷᱟᱱ ᱨᱮ ᱥᱴᱮᱴ ᱨᱮ ᱫᱟᱲᱮ ᱮᱢ ᱟᱠᱟᱫᱼᱟᱭ᱾ ᱢᱤᱫᱴᱤᱡ ᱵᱷᱟᱨᱚᱛ ᱦᱚᱸ ᱢᱤᱫᱴᱤᱡ ᱥᱴᱮᱴ ᱨᱮᱱᱟᱜ ᱫᱟᱲᱮ ᱧᱟᱢ ᱟᱠᱟᱫᱼᱟᱭ᱾ ᱚᱠᱟ ᱞᱮᱠᱟ? ᱥᱴᱮᱴ ᱢᱟᱱᱮ ᱡᱟᱦᱟᱸ ᱠᱟᱹᱱᱩᱱ ᱛᱮ ᱪᱟᱞᱟᱜᱼᱟᱭ, ᱩᱱᱤᱜᱮ ᱥᱴᱮᱴ ᱠᱚ ᱢᱮᱛᱟᱭᱟ᱾ ᱵᱷᱟᱨᱚᱛ ᱫᱚ ᱯᱨᱚᱫᱷᱟᱱ ᱢᱚᱱᱛᱨᱤ ᱟᱨ ᱨᱟᱥᱴᱨᱚᱯᱚᱛᱤ ᱫᱤᱭᱮ ᱫᱤᱥᱚᱢ ᱪᱟᱞᱟᱜᱼᱟ᱾ ᱚᱱᱠᱟᱜᱮ ᱨᱟᱡᱽ, ᱡᱷᱟᱲᱠᱷᱚᱸᱰ ᱨᱟᱡᱽ, ᱚᱱᱟ ᱦᱚᱸ ᱢᱤᱫᱴᱤᱡ ᱥᱴᱮᱴ ᱠᱟᱱᱟ᱾ ᱚᱱᱟ ᱦᱚᱸ, ᱚᱱᱟ ᱫᱤᱭᱮ ᱛᱮ ᱩᱱᱤ ᱠᱟᱹᱱᱩᱱ ᱨᱮ ᱫᱟᱲᱮ ᱧᱟᱢ ᱟᱠᱟᱫᱼᱟᱭ, ᱡᱟᱦᱟᱸ CM ᱟᱨ ᱜᱚᱵᱷᱚᱨᱱᱚᱨ, ᱢᱩᱠᱷᱭᱚᱢᱚᱱᱛᱨᱤ ᱟᱨ ᱨᱟᱡᱽᱯᱟᱞ ᱫᱤᱭᱮ ᱛᱮ ᱚᱱᱟ ᱫᱟᱲᱮ ᱠᱤᱱ ᱧᱟᱢ ᱟᱠᱟᱫᱼᱟ᱾ ᱚᱱᱟ ᱫᱤᱭᱮ ᱛᱮ ᱩᱱᱤ ᱥᱴᱮᱴ ᱨᱮᱱᱟᱜ ᱫᱟᱲᱮ ᱧᱟᱢ ᱟᱠᱟᱫᱼᱟᱭ, ᱠᱟᱹᱱᱩᱱᱤ ᱫᱟᱲᱮ ᱧᱟᱢ ᱟᱠᱟᱫᱼᱟᱭ᱾ ᱚᱠᱟ ᱫᱟᱲᱮ ᱧᱟᱢ ᱟᱠᱟᱫᱼᱟᱭ? ᱚᱱᱟ ᱦᱚᱸ ᱠᱟᱨᱭᱚᱯᱟᱞᱤᱠᱟ ᱟᱨ ᱵᱤᱫᱷᱟᱭᱤᱠᱟ ᱟᱨ ᱱᱭᱟᱭᱯᱟᱞᱤᱠᱟ, ᱡᱟᱦᱟᱸ ᱯᱮᱭᱟ ᱫᱟᱲᱮ ᱦᱟᱨ ᱥᱴᱮᱴ ᱨᱮ ᱢᱮᱱᱟᱜᱼᱟ᱾ ᱚᱱᱠᱟᱜᱮ ᱟᱵᱚ ᱞᱳᱠᱟᱞ ᱮᱨᱤᱭᱟ ᱨᱮ ᱜᱨᱟᱢ ᱥᱚᱵᱷᱟ ᱫᱟᱲᱮ ᱧᱟᱢ ᱟᱠᱟᱫᱼᱟᱭ, ᱡᱟᱦᱟᱱᱟᱜ ᱥᱟᱥᱚᱱ ᱯᱨᱚᱥᱟᱥᱚᱱ ᱱᱤᱭᱚᱱᱛᱨᱚᱱ ᱡᱟᱦᱟᱸᱭᱟᱜ ᱜᱮ ᱢᱮᱱᱟᱜᱼᱟ ᱩᱱᱤᱭᱟᱜ᱾ ᱟᱫᱚ ᱚᱱᱟ ᱫᱚ ᱱᱟᱦᱟᱜ ᱟᱵᱚ ᱜᱨᱟᱢ ᱥᱚᱵᱷᱟ ᱨᱮ ᱢᱟᱹᱡᱷᱤ ᱟᱨ ᱱᱟᱭᱠᱮ ᱡᱟᱦᱟᱸᱭᱟᱜ ᱠᱟᱛᱷᱟ ᱟᱹᱛᱩ ᱦᱚᱲ ᱠᱚ ᱟᱸᱡᱚᱢᱟ, ᱚᱱᱟ ᱫᱟᱲᱮ ᱧᱟᱢ ᱟᱠᱟᱫᱼᱟᱭ᱾ ᱞᱳᱠᱟᱞ ᱨᱮᱫᱚ ᱱᱟᱦᱟᱜ ᱥᱛᱷᱟᱱᱤᱭ ᱯᱨᱟᱫᱷᱤᱠᱟᱨᱤ ᱫᱚ ᱱᱟᱦᱟᱜ ᱩᱱᱤ ᱫᱟᱲᱮ ᱧᱟᱢ ᱟᱠᱟᱫᱼᱟᱭ᱾ ᱡᱤᱞᱟ ᱨᱮᱫᱚ DC ᱧᱟᱢ ᱟᱠᱟᱫᱼᱟᱭ, DC ᱟᱨ SP, SP ᱯᱨᱚᱥᱟᱥᱚᱱ ᱵᱤᱵᱷᱟᱜᱽ ᱥᱟᱢᱵᱲᱟᱣᱟᱭ ᱟᱨ DC ᱠᱟᱞᱭᱟᱬ ᱵᱤᱵᱷᱟᱜᱽ᱾ ᱱᱚᱝᱠᱟ ᱜᱮ ᱡᱮᱛᱮ ᱦᱚᱲ ᱜᱮ ᱫᱟᱲᱮ ᱵᱚ ᱧᱟᱢ ᱟᱠᱟᱫᱼᱟ᱾ ᱮᱱᱠᱷᱟᱱ ᱜᱨᱟᱢ ᱥᱚᱵᱷᱟ ᱢᱟᱱᱮ ᱟᱵᱚᱣᱟᱜ ᱫᱩᱯᱲᱩᱵ, ᱟᱨ ᱚᱠᱟ ᱜᱨᱟᱢ ᱥᱚᱵᱷᱟ, ᱚᱱᱟ ᱦᱚᱸ ᱠᱞᱤᱭᱟᱨᱚᱜ ᱠᱟᱱᱟ ᱡᱮ ᱥᱟᱱᱛᱟᱲ ᱠᱚᱣᱟᱜ, ᱞᱟᱲᱠᱟ ᱠᱚᱣᱟᱜ, ᱠᱷᱟᱲᱭᱟ ᱠᱚᱣᱟᱜ, ᱩᱨᱟᱸᱣ ᱠᱚᱣᱟᱜ, ᱢᱩᱱᱰᱟ ᱠᱚᱣᱟᱜ, ᱡᱟᱦᱟᱸᱭᱟᱜ ᱱᱟᱦᱟᱜ ᱜᱨᱟᱢ ᱥᱚᱵᱷᱟ ᱨᱮ ᱫᱟᱲᱮ ᱢᱮᱱᱟᱜᱼᱟ, ᱡᱟᱦᱟᱸᱭᱟᱜ law and order controlling power ᱢᱮᱱᱟᱜᱼᱟ, ᱡᱟᱦᱟᱸᱭᱟᱜ ᱥᱟᱥᱚᱱ ᱦᱚᱸ ᱢᱮᱱᱟᱜᱼᱟ, ᱯᱨᱚᱥᱟᱥᱚᱱ ᱦᱚᱸ ᱢᱮᱱᱟᱜᱼᱟ ᱟᱨ ᱱᱤᱭᱚᱱᱛᱨᱚᱱ ᱦᱚᱸ ᱢᱮᱱᱟᱜᱼᱟ, ᱩᱱᱤ ᱜᱮ ᱱᱟᱦᱟᱜ ᱚᱱᱟ ᱫᱟᱲᱮ ᱧᱟᱢ ᱟᱠᱟᱫ᱾ ᱚᱱᱟ ᱜᱮ ᱛᱮᱦᱮᱧ ᱢᱟᱜᱽᱢᱩᱬᱤ ᱫᱤᱥᱚᱢ, ᱢᱟᱜᱽᱢᱩᱬᱤ ᱯᱤᱲ ᱫᱩᱯᱲᱩᱵ ᱨᱮ ᱱᱚᱣᱟ ᱜᱮ ᱱᱟᱦᱟᱜ ᱫᱤᱥᱚᱢ ᱦᱚᱲ ᱛᱟᱞᱟᱨᱮ ᱞᱟᱹᱭ ᱦᱩᱭᱱᱟ᱾ ᱛᱚᱵᱮ ᱜᱟᱱᱤ ᱜᱮ ᱛᱮᱦᱮᱧ ᱦᱟᱥᱟ ᱡᱟᱭᱜᱟ ᱟᱨ ᱟᱵᱚᱣᱟᱜ ᱚᱴᱠᱟᱜᱼᱟ, ᱱᱚᱣᱟ ᱚᱲᱟᱜ ᱫᱩᱣᱟᱹᱨ ᱦᱟᱥᱟ ᱡᱟᱭᱜᱟ ᱟᱵᱚᱣᱟᱜ ᱫᱟᱲᱮ ᱥᱚᱝᱵᱤᱫᱷᱟᱱ ᱨᱮ ᱢᱮᱱᱟᱜᱼᱟ᱾ ᱮᱱᱠᱷᱟᱱ ᱥᱚᱝᱵᱤᱫᱷᱟᱱ ᱢᱟᱱᱟᱣ ᱵᱟᱛᱟᱣ ᱠᱟᱛᱮ ᱜᱮ ᱪᱟᱞᱟᱣ ᱦᱩᱭᱩᱜᱼᱟ᱾ ᱥᱚᱝᱵᱤᱫᱷᱟᱱ ᱵᱟᱹᱧ ᱵᱟᱛᱟᱣᱟ ᱢᱮᱱ ᱞᱮᱠᱷᱟᱱ ᱠᱮᱥ ᱮᱢ ᱡᱚᱢᱟ᱾ ᱮᱱᱠᱷᱟᱱ ᱚᱱᱟ ᱵᱟᱲᱟᱭ ᱦᱩᱭᱩᱜᱼᱟ ᱟᱨ ᱚᱱᱟ ᱚᱱᱩᱥᱟᱨ ᱛᱟᱲᱟᱢ ᱦᱩᱭᱩᱜᱼᱟ᱾ ᱤᱱᱟᱹᱜ ᱢᱮᱱ ᱠᱟᱛᱮ ᱜᱮ ᱛᱮᱦᱮᱧᱟᱜ ᱠᱟᱛᱷᱟ ᱞᱤᱧ ᱢᱩᱪᱟᱹᱫᱟ᱾ ᱛᱮᱦᱮᱧ 80ᱴᱤ ᱟᱹᱛᱩ ᱨᱮᱱ ᱢᱟᱹᱡᱷᱤ ᱠᱚ ᱥᱮᱴᱮᱨ ᱞᱮᱱᱟ ᱱᱚᱣᱟ ᱯᱤᱲ ᱨᱮ, ᱵᱚᱲ ᱯᱤᱲ ᱨᱮ᱾ ᱢᱟ ᱡᱚᱦᱟᱨ᱾